ᱦᱟᱭ, ᱦᱮᱞᱳ ᱜᱟᱭᱮᱥ, ᱡᱚᱦᱟᱨ ᱜᱮ, ᱥᱟᱱᱛᱟᱞᱤ ᱥᱟᱹᱜᱩᱱ ᱡᱚᱦᱟᱨ᱾ ᱤᱧ ᱜᱮ ᱥᱨᱤᱱᱟᱛᱷ ᱢᱩᱨᱢᱩ᱾ ᱟᱫᱚ ᱛᱮᱦᱮᱧ ᱫᱚ ᱱᱚᱜᱼᱚ ᱱᱚᱱᱛᱮ ᱪᱟᱞᱟᱜ ᱦᱩᱭᱩᱜ ᱠᱟᱱᱟ, ᱚᱱᱛᱮ ᱯᱟᱨᱠᱮ ᱥᱮᱫ ᱛᱷᱚᱲᱟ, ᱯᱟᱨᱠᱮ ᱨᱮ ᱛᱷᱚᱲᱟ ᱨᱟᱣᱩᱱᱰ ᱟᱹᱜᱩᱭ ᱦᱩᱭᱩᱜᱼᱟ ᱚᱱᱛᱮ ᱜᱮ᱾ ᱫᱩᱲᱩᱵ ᱛᱤᱸᱜᱩ ᱛᱮ ᱨᱩᱢ ᱨᱮ ᱵᱷᱟᱜᱮ ᱵᱟᱭ ᱵᱩᱡᱷᱟᱹᱜ ᱠᱟᱱᱟ᱾ ᱟᱫᱚ ᱚᱱᱛᱮ ᱢᱚᱦᱰᱟ ᱦᱩᱭ ᱠᱟᱱᱟ᱾ ᱟᱫᱚ ᱰᱟᱦᱟᱨ ᱛᱩᱞᱩᱡ ᱪᱟᱞᱟᱜ ᱪᱟᱞᱟᱜ ᱛᱮᱜᱮ ᱵᱞᱚᱜ ᱥᱩᱴᱤᱝ ᱮᱦᱚᱵ ᱦᱩᱭ ᱠᱟᱱᱟ᱾ ᱛᱚᱵᱮ ᱟᱥᱟᱜ ᱠᱟᱹᱱᱟᱹᱧ ᱟᱯᱮ ᱪᱮᱫ ᱞᱮᱠᱟ ᱢᱮᱱᱟᱜ ᱯᱮᱭᱟ, ᱧᱮᱧᱮᱞ ᱵᱚᱭᱦᱟ ᱠᱚ? ᱟᱥᱟᱜ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ᱾ ᱟᱯᱮᱭᱟᱜ ᱟᱥᱤᱨᱵᱟᱫᱽ ᱛᱮ ᱤᱧ ᱦᱚᱸ ᱱᱟᱯᱟᱭ ᱜᱮ ᱢᱮᱱᱟᱹᱧᱟ, ᱟᱨ ᱱᱚᱝᱠᱟ ᱱᱟᱯᱟᱭ ᱵᱚᱱ ᱛᱟᱦᱮᱸ ᱞᱮᱱ ᱠᱷᱟᱡ ᱜᱮ᱾ ᱟᱪᱪᱷᱟ, ᱟᱯᱮ ᱡᱟᱦᱟᱸᱭ ᱠᱚ ᱵᱚᱭᱦᱟ ᱜᱮ ᱤᱧᱟᱹᱜ ᱵᱞᱚᱜ ᱨᱮ ᱡᱚᱯᱲᱟᱣ ᱯᱮ ᱛᱟᱦᱮᱱ ᱠᱟᱱ ᱥᱮ ᱯᱮ ᱧᱮᱞᱮᱫ ᱠᱟᱱ, ᱨᱤᱠᱳᱭᱮᱥᱴ ᱤᱧ ᱫᱚᱦᱚᱭᱟ, ᱡᱚᱛᱚ ᱜᱮ ᱱᱟᱯᱟᱭ ᱛᱟᱦᱮᱱ ᱯᱮ ᱟᱨ ᱡᱚᱛᱚ ᱜᱮ ᱱᱟᱯᱟᱭ ᱵᱚᱱ ᱛᱟᱦᱮᱱᱟ᱾ ᱛᱚᱵᱮ ᱟᱹᱰᱤ ᱟᱭᱢᱟ ᱫᱤᱱ ᱠᱷᱚᱱ ᱢᱤᱫᱴᱮᱡ ᱢᱚᱱ ᱛᱟᱦᱮᱸ ᱠᱟᱱᱟ, ᱢᱚᱱ ᱛᱟᱦᱮᱸ ᱠᱟᱱᱟ ᱡᱮ ᱢᱤᱫᱴᱟᱝ ᱦᱚᱲ ᱞᱮᱠᱟ ᱤᱧᱟᱹᱜ ᱤᱭᱩᱴᱩᱵᱽ ᱨᱮ ᱵᱞᱚᱜ ᱥᱩᱴ ᱠᱟᱛᱮ ᱤᱧ ᱰᱷᱟᱞᱟᱣᱟ᱾ ᱟᱫᱚ ᱢᱚᱱ ᱢᱟ ᱜᱚᱴᱟᱜ ᱠᱟᱱ ᱛᱟᱦᱮᱱ ᱜᱮ, ᱟᱫᱚ ᱵᱟᱰᱟᱭ ᱢᱟ ᱵᱟᱝ ᱛᱟᱦᱮᱸ ᱠᱟᱱ ᱪᱮᱫ ᱞᱮᱠᱟ ᱰᱷᱟᱞᱟᱣ ᱦᱩᱭᱩᱜᱼᱟ, ᱪᱮᱫ ᱞᱮᱠᱟ ᱤᱭᱩᱴᱩᱵᱽ ᱵᱟᱨᱮᱛᱮ ᱪᱤᱠᱟᱹᱭ ᱦᱩᱭᱩᱜᱼᱟ ᱢᱮᱱᱛᱮ᱾ ᱟᱫᱚ ᱪᱮᱫ ᱮᱢᱟᱱ ᱵᱟᱝ ᱛᱟᱦᱮᱸ ᱠᱟᱱᱟ᱾ ᱟᱫᱚ ᱡᱟᱦᱟᱸᱭ ᱠᱚᱴᱷᱮᱡ, ᱦᱚᱲ ᱠᱚᱴᱷᱮᱡ ᱛᱷᱚᱲᱟ ᱱᱤᱝᱠᱟ ᱤᱭᱟᱹ ᱠᱟᱛᱮ ᱪᱮᱫ ᱦᱩᱭ ᱠᱟᱱᱟ᱾ ᱟᱫᱚ ᱚᱱᱟ ᱞᱮᱠᱟᱛᱮ ᱵᱞᱚᱜ ᱵᱮᱱᱟᱣ ᱮᱦᱚᱵ ᱦᱩᱭ ᱠᱟᱱᱟ᱾ ᱟᱫᱚ ᱱᱟᱯᱟᱭᱚᱜ ᱠᱟᱱᱟ ᱥᱮ ᱵᱟᱝ ᱱᱟᱯᱟᱭᱚᱜ ᱠᱟᱱᱟ, ᱚᱱᱟ ᱫᱚ ᱵᱟᱝ ᱢᱮᱱᱚᱜ ᱠᱟᱱᱟ᱾ ᱟᱫᱚ ᱡᱟᱠ ᱜᱟ, ᱟᱯᱱᱟᱨ ᱢᱚᱱ ᱫᱚᱭ ᱜᱚᱴᱟᱭᱮᱫᱟ, ᱯᱟᱥᱮᱡ ᱫᱚ ᱱᱟᱯᱟᱭᱚᱜ ᱜᱮᱭᱟ ᱦᱟᱸᱜ᱾ ᱡᱟᱦᱟᱱ ᱡᱤᱱᱤᱥ ᱜᱮ ᱯᱨᱚᱛᱷᱚᱢ ᱯᱨᱚᱛᱷᱚᱢ ᱫᱚ ᱵᱟᱝ ᱦᱩᱭᱩᱜᱼᱟ, ᱵᱟᱝ? ᱛᱷᱚᱲᱟ ᱠᱟᱹᱢᱤ ᱠᱚᱦᱚᱸ ᱪᱮᱫ ᱡᱟᱨᱟ ᱡᱟᱹᱨᱩᱲ ᱠᱟᱱ ᱜᱮᱭᱟ᱾ ᱟᱫᱚ ᱵᱟᱰᱟᱭ ᱜᱮ ᱵᱟᱹᱱᱩᱜᱼᱟ, ᱛᱚᱵᱮ ᱚᱱᱟᱨᱮ ᱵᱟᱢ ᱞᱟᱜᱟᱣ ᱞᱮᱱᱠᱷᱟᱱ ᱪᱤᱠᱟᱹᱛᱮᱢ ᱵᱟᱰᱟᱭᱟ? ᱚᱱᱟ ᱦᱚᱸ ᱵᱷᱟᱹᱜᱤ ᱠᱟᱛᱷᱟ ᱠᱟᱱᱟ᱾ ᱟᱫᱚ ᱱᱤᱛᱚᱜ ᱡᱚᱠᱷᱚᱱ ᱮᱦᱚᱵ ᱦᱩᱭ ᱠᱟᱱᱟ, ᱯᱟᱥᱮᱡ ᱛᱟᱭᱚᱢ ᱛᱮ ᱱᱟᱯᱟᱭᱚᱜ ᱜᱮᱭᱟ ᱵᱟᱝ ᱱᱟᱦᱟᱜ, ᱵᱟᱹᱭ ᱵᱟᱹᱭ ᱛᱮ ᱵᱮᱱᱟᱣ ᱦᱩᱭᱩᱜ ᱜᱮᱭᱟ᱾ ᱪᱮᱫ ᱞᱮᱠᱟ ᱮᱰᱤᱴᱤᱝ, ᱵᱷᱤᱰᱤᱭᱳ ᱮᱰᱤᱴᱤᱝ, ᱪᱮᱫ ᱞᱮᱠᱟ ᱵᱷᱤᱰᱤᱭᱳ ᱮᱰᱤᱴᱤᱝ, ᱵᱷᱤᱰᱤᱭᱳ ᱛᱷᱟᱢᱵᱽᱱᱮᱞ ᱛᱮᱭᱟᱨ, ᱵᱟᱝ ᱵᱷᱤᱰᱤᱭᱳ ᱨᱮᱭᱟᱜ ᱵᱮᱠᱜᱨᱟᱣᱩᱱᱰ, ᱟᱨᱚ ᱟᱭᱢᱟ ᱠᱤᱪᱷᱩ ᱱᱚᱣᱟ ᱡᱤᱱᱤᱥ ᱨᱮ ᱢᱮᱱᱟᱜᱼᱟ, ᱟᱭᱢᱟ ᱠᱤᱪᱷᱩ, ᱟᱭᱢᱟ ᱨᱚᱠᱚᱢ᱾ ᱚᱸᱰᱮ ᱵᱟᱦᱟ ᱠᱚ ᱫᱚᱠᱟᱱ ᱯᱮ ᱧᱮᱞ ᱧᱟᱢ ᱮᱫᱟ᱾ ᱵᱟᱦᱟ ᱫᱚ ᱰᱟᱦᱟᱨ ᱟᱲᱮ ᱛᱮᱜᱮ ᱛᱟᱦᱮᱱᱟ ᱥᱚᱵ ᱥᱚᱢᱚᱭ᱾ ᱵᱷᱤᱰᱤᱭᱳ ᱮᱥᱤᱭᱳ ᱵᱟᱝ, ᱪᱮᱫ ᱞᱮᱠᱟ ᱵᱷᱟᱵᱮ ᱥᱩᱴ ᱦᱩᱭᱩᱜ, ᱢᱳᱵᱟᱭᱤᱞ ᱪᱮᱫ ᱞᱮᱠᱟ ᱥᱟᱵ ᱦᱩᱭᱩᱜᱼᱟ, ᱪᱮᱫ ᱞᱮᱠᱟ ᱛᱤ ᱛᱮ ᱥᱟᱵ ᱠᱟᱛᱮ ᱥᱩᱴᱤᱝ ᱦᱩᱭᱩᱜᱼᱟ, ᱟᱭᱢᱟ ᱰᱷᱮᱨ ᱱᱚᱣᱟ ᱨᱮᱱᱟᱜ ᱪᱮᱫ ᱨᱮᱱᱟᱜ ᱥᱤᱥᱴᱮᱢ ᱢᱮᱱᱟᱜᱼᱟ᱾ ᱟᱫᱚ ᱟᱯᱱᱟᱨ ᱢᱟ ᱵᱟᱰᱟᱭ ᱵᱟᱝ ᱛᱟᱦᱮᱸ ᱠᱟᱱ ᱥᱮ ᱵᱟᱰᱟᱭ ᱵᱟᱹᱱᱩᱜ, ᱟᱫᱚ ᱚᱱᱟ ᱠᱚ ᱪᱮᱫ ᱛᱮ ᱛᱷᱚᱲᱟ ᱥᱚᱢᱚᱭ ᱫᱚ ᱞᱟᱜᱟᱜ ᱜᱮᱭᱟ, ᱢᱚᱴᱟᱢᱩᱴᱤ 2-3 ᱢᱟᱹᱦᱱᱟᱹ ᱢᱟ ᱞᱟᱜᱟᱜ ᱜᱮᱭᱟ᱾ ᱟᱨ ᱱᱚᱜᱼᱚᱭ ᱤᱧᱟᱹᱜ ᱵᱮᱠᱜᱨᱟᱣᱩᱱᱰ ᱯᱮ ᱧᱮᱞ ᱮᱫᱟ, ᱱᱚᱣᱟ ᱫᱚ ᱵᱷᱟᱜᱮ ᱢᱤᱫᱴᱮᱡ ᱥᱤᱠ ᱥᱟᱠ ᱚᱲᱟᱜ ᱠᱟᱱᱟ᱾ ᱱᱚᱣᱟ ᱫᱚ ᱥᱟᱹᱫᱷᱩ ᱢᱩᱱᱰᱟᱹ ᱵᱟᱯᱞᱟ ᱚᱲᱟᱜ ᱠᱚ ᱢᱮᱛᱟᱜᱼᱟ᱾ ᱚᱱᱛᱮ ᱨᱮ ᱵᱟᱯᱞᱟ ᱚᱲᱟᱜ ᱯᱮ ᱧᱮᱞ ᱮᱫᱟ, ᱚᱸᱰᱮ ᱫᱚᱠᱚ ᱵᱟᱯᱞᱟ ᱵᱟᱲᱟᱜᱼᱟ ᱦᱚᱲ᱾ ᱚᱲᱟᱜ ᱯᱮ ᱧᱮᱞ ᱜᱮᱭᱟ, ᱥᱤᱠ ᱥᱟᱠ ᱠᱚ ᱥᱟᱯᱲᱟᱣ ᱠᱟᱜᱼᱟ᱾ ᱟᱫᱚ ᱚᱱᱟ ᱯᱟᱥᱮ ᱨᱮᱜᱮ ᱢᱤᱱᱟᱹᱧᱟ, ᱚᱱᱟ ᱯᱟᱥᱮ ᱠᱷᱚᱱ ᱤᱧ ᱪᱟᱞᱟᱜ ᱠᱟᱱᱟ, ᱚᱱᱟ ᱯᱟᱥᱮ ᱠᱷᱚᱱ ᱛᱟᱲᱟᱢ ᱤᱫᱤ ᱦᱩᱭᱩᱜ ᱠᱟᱱᱟ᱾ ᱟᱨ ᱵᱮᱠᱜᱨᱟᱣᱩᱱᱰ ᱚᱲᱟᱜ ᱧᱮᱞ ᱯᱮ, ᱯᱮ ᱧᱮᱞ ᱧᱟᱢ ᱮᱫᱟ᱾ ᱟᱫᱚ ᱱᱚᱣᱟ ᱥᱟᱢᱱᱮ ᱠᱷᱚᱱ ᱜᱮ ᱪᱟᱞᱟᱣ ᱤᱫᱤ ᱦᱩᱭᱩᱜ ᱠᱟᱱᱟ᱾ ᱟᱫᱚ ᱟᱯᱱᱟᱨ ᱛᱮᱠᱚ ᱢᱮᱱ ᱫᱚᱠᱚ ᱢᱮᱱᱮᱫ ᱜᱮ, ᱱᱩᱭ ᱦᱚᱲ ᱫᱚ ᱪᱤᱠᱟᱹᱭ ᱯᱟᱜᱽᱞᱟᱣ ᱠᱟᱱᱟ᱾ ᱟᱨᱮ, ᱡᱟᱦᱟᱸᱭ ᱫᱚ ᱡᱟᱦᱟᱸ ᱞᱮᱠᱟᱭ ᱢᱮᱱ ᱦᱚᱪᱚ ᱠᱮᱫ, ᱟᱯᱱᱟᱨ ᱠᱟᱹᱢᱤ ᱫᱚ ᱥᱚᱯᱷᱚᱞᱚᱛᱟ ᱛᱟᱢ, ᱟᱯᱱᱟᱨ ᱠᱟᱹᱢᱤ ᱫᱚ ᱞᱟᱦᱟ ᱥᱮᱫ ᱜᱮ ᱪᱟᱞᱟᱜ ᱢᱮ᱾ ᱦᱩᱭᱩᱜᱼᱟ ᱵᱟᱝ ᱦᱩᱭᱩᱜᱼᱟ, ᱠᱟᱹᱢᱤ ᱫᱚ, ᱠᱟᱹᱢᱤ ᱨᱮᱱᱟᱜ ᱯᱷᱚᱞ ᱫᱚ ᱛᱟᱭᱚᱢ ᱛᱮᱜᱮ ᱧᱮᱞᱚᱜᱼᱟ᱾ ᱢᱟᱲᱟᱝ ᱫᱚ ᱠᱟᱹᱢᱤ ᱞᱮᱢ, ᱛᱟᱭᱚᱢ ᱫᱚ ᱠᱟᱹᱢᱤ ᱨᱮᱱᱟᱜ ᱯᱷᱚᱞ ᱫᱚᱢ ᱧᱟᱢᱟ᱾ ᱟᱫᱚ ᱢᱟᱲᱟᱝ ᱜᱮ ᱯᱷᱚᱞᱮᱢ ᱧᱮᱞᱟ, ᱢᱮᱱᱠᱷᱟᱡ ᱫᱚᱢ ᱠᱟᱹᱢᱤ ᱞᱮᱫᱟ ᱚᱠᱚᱨ? ᱟᱫᱚ ᱚᱱᱟᱛᱮ ᱦᱚᱲ ᱠᱚᱣᱟᱜ ᱧᱮᱞ ᱠᱚᱫᱚ ᱵᱟᱹᱧ ᱢᱚᱱᱮ ᱵᱟᱲᱟᱭᱮᱫᱟ, ᱤᱧ ᱫᱚ ᱤᱧᱟᱹᱜ ᱠᱟᱹᱢᱤ ᱨᱮᱜᱮ ᱢᱤᱱᱟᱹᱧᱟ᱾ ᱟᱫᱚ ᱟᱯᱮ ᱧᱮᱧᱮᱞ ᱵᱚᱭᱦᱟ ᱠᱚᱴᱷᱮᱱ ᱤᱱᱟᱹ ᱜᱮ ᱨᱤᱠᱩᱭᱮᱥᱴ ᱤᱧ ᱫᱚᱦᱚᱭᱮᱫᱟ, ᱟᱯᱮ ᱱᱚᱣᱟ ᱤᱧᱟᱹᱜ ᱵᱷᱤᱰᱤᱭᱳ ᱯᱮ ᱧᱮᱞᱮᱫ ᱠᱟᱱ, ᱠᱩᱥᱤᱭᱟᱜᱼᱟ ᱥᱮ ᱵᱟᱯᱮ ᱠᱩᱥᱤᱭᱟᱜ ᱠᱟᱱᱟ, ᱚᱱᱟ ᱫᱚ ᱟᱯᱮ ᱴᱷᱮᱱ ᱜᱮ ᱢᱮᱱ ᱟᱨᱫᱟᱥ ᱛᱟᱦᱮᱱ ᱠᱟᱱᱟ᱾ ᱟᱫᱚ ᱟᱯᱱᱟᱨ ᱦᱚᱸ ᱵᱷᱤᱰᱤᱭᱳ ᱰᱟᱞᱟᱜ ᱠᱟᱱᱟ, ᱯᱟᱥᱮᱡ ᱰᱷᱚᱝ ᱥᱚᱴᱷᱤᱠ ᱥᱟᱺᱦᱤᱡ ᱫᱚ ᱟᱹᱣᱨᱤ ᱪᱮᱫ ᱦᱩᱭᱩᱜᱼᱟ, ᱱᱟᱯᱟᱭᱚᱜ ᱠᱟᱱᱟ ᱵᱟᱝ ᱫᱚ ᱵᱟᱝ᱾ ᱟᱫᱚ ᱡᱟᱠ ᱜᱮ ᱤᱱᱠᱟ ᱛᱮᱜᱮ ᱰᱷᱟᱞᱟᱣ ᱦᱩᱭ ᱠᱟᱱᱟ ᱥᱮ ᱰᱷᱟᱞᱟᱣ ᱦᱩᱭᱩᱜ ᱠᱟᱱᱟ, ᱟᱨ ᱰᱷᱟᱞᱟᱣ ᱨᱮᱜᱮᱧ ᱛᱟᱦᱮᱱᱟ᱾ ᱛᱚᱵᱮ ᱤᱧ ᱱᱤᱭᱟᱹ ᱜᱮ ᱟᱯᱮ ᱴᱷᱮᱱ ᱟᱥᱟ ᱵᱷᱚᱨᱥᱟ ᱥᱮ ᱨᱤᱠᱩᱭᱮᱥᱴ ᱤᱧ ᱫᱚᱦᱚᱭᱮᱫᱟ, ᱟᱯᱮ ᱧᱮᱧᱮᱞ ᱵᱚᱭᱦᱟ ᱠᱚᱴᱷᱮᱱ, ᱡᱟᱦᱟᱸᱭ ᱜᱮ ᱵᱷᱤᱰᱤᱭᱳ ᱯᱮ ᱧᱮᱞᱮᱫ ᱠᱟᱱ ᱛᱟᱵᱚᱱ, ᱞᱟᱭᱤᱠ ᱵᱟᱝ ᱠᱚᱢᱮᱱᱴ ᱟᱨ ᱥᱟᱵᱥᱠᱨᱟᱭᱤᱵ ᱠᱟᱛᱮ ᱥᱟᱶᱛᱮ ᱚᱱᱟ ᱜᱷᱟᱱᱴᱤ ᱵᱚᱴᱚᱢ ᱫᱟᱵᱟᱣ ᱠᱚᱫᱚ ᱮᱠᱫᱚᱢ ᱟᱞᱚᱯᱮ ᱦᱤᱲᱤᱧ ᱛᱟᱵᱚᱱ ᱢᱟ᱾ ᱛᱚ ᱵᱷᱤᱰᱤᱭᱳ ᱫᱚ ᱟᱹᱰᱤ ᱞᱟᱹᱴᱩᱜ ᱠᱟᱱᱟ, ᱛᱮᱦᱮᱧ ᱫᱚ ᱱᱤᱱᱟᱹᱜ ᱦᱟᱹᱨᱤᱡ ᱠᱷᱟᱡ ᱜᱮ, ᱟᱨ ᱥᱚᱢᱚᱭ ᱦᱚᱸ ᱦᱩᱭ ᱦᱤᱡᱩᱜ ᱠᱟᱱᱟ᱾ ᱟᱫᱚ ᱵᱟᱭ ᱛᱟᱦᱚᱞᱮ, ᱞᱟᱥᱟᱲᱦᱮᱫ ᱡᱚᱦᱟᱨ, ᱟᱯᱮ ᱴᱷᱮᱱ ᱱᱮᱦᱚᱨ ᱡᱚᱦᱟᱨᱤᱧ ᱠᱷᱚᱡᱚᱜ ᱠᱟᱱᱟ᱾ ᱡᱚᱭ ᱦᱤᱱᱫ, ᱡᱚᱭ ᱵᱷᱟᱨᱚᱛ, ᱡᱚᱭ ᱥᱟᱱᱛᱟᱞᱤ, ᱜᱚᱰ ᱡᱚᱦᱟᱨ᱾